ᱥᱟᱱᱟᱢ ᱠᱚᱜᱮ ᱡᱚᱦᱟᱨ᱾ ᱛᱮᱦᱮᱧ ᱦᱤᱛᱟᱹᱞ ᱯᱩᱛᱷᱤ ᱠᱷᱚᱱ ᱟᱨ ᱢᱤᱫᱴᱟᱝ ᱡᱚᱠᱷᱮᱡ ᱵᱚᱱ ᱧᱮᱞᱟ᱾ ᱚᱱᱟ ᱡᱚᱠᱷᱮᱡ ᱨᱮᱱᱟᱜ ᱚᱞ ᱠᱚ ᱥᱟᱶᱛᱮ ᱚᱱᱟ ᱢᱤᱢᱤᱫ ᱠᱷᱚᱫ ᱨᱮᱱᱟᱜ ᱢᱮᱱᱮᱛ ᱪᱮᱫ ᱪᱮᱫ ᱮ ᱞᱟᱹᱭ ᱦᱚᱪᱚᱭᱮᱫᱼᱟ, ᱚᱱᱟ ᱵᱚᱱ ᱧᱮᱞᱟ᱾ ᱱᱚᱣᱟ ᱦᱤᱛᱟᱹᱞ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱱᱚᱣᱟ ᱡᱚᱠᱷᱮᱡ ᱵᱚᱱ ᱧᱮᱞᱟ᱾ ᱯᱤᱞᱪᱩ ᱦᱚᱯᱚᱱ ᱠᱚ ᱥᱤᱞᱤᱵ ᱠᱚ ᱜᱚᱡ ᱠᱮᱫᱮ ᱡᱚᱠᱷᱮᱡ᱾ ᱥᱤᱞᱤᱵ ᱫᱚ ᱱᱟᱦᱟᱜ ᱢᱤᱫᱴᱟᱝ ᱵᱤᱨ ᱡᱟᱱᱣᱟ ᱠᱟᱱᱟᱭ᱾ ᱩᱱᱤ ᱠᱚ ᱜᱚᱡ ᱠᱮᱫᱮ ᱡᱚᱠᱷᱮᱡ ᱨᱮᱱᱟᱜ ᱠᱟᱛᱷᱟ᱾ ᱮᱛᱚᱦᱚᱵ ᱠᱷᱚᱫ ᱨᱮ ᱚᱞ ᱟᱠᱟᱱᱟ, ᱠᱟᱨᱠᱟ ᱮᱛᱚᱦᱚᱵ ᱨᱮ ᱢᱤᱫᱤᱱ ᱯᱤᱞᱪᱩ ᱦᱚᱯᱚᱱ ᱠᱚ ᱥᱤᱞᱤᱵ ᱠᱚ ᱧᱮᱞ ᱠᱮᱫᱮ ᱩᱱᱤ ᱡᱟᱨᱟ ᱛᱮ ᱵᱚᱞ ᱠᱟᱱ᱾ ᱡᱟᱦᱟᱸ ᱞᱮᱠᱟᱱᱟᱜ ᱟᱵᱚ ᱞᱟᱦᱟ ᱛᱮᱱᱟᱜ ᱡᱚᱠᱷᱮᱡ ᱨᱮᱵᱚᱱ ᱧᱮᱞ ᱟᱠᱟᱫᱼᱟ, ᱯᱤᱞᱪᱩ ᱟᱭᱳᱼᱵᱟᱵᱟ ᱥᱟᱶᱛᱮ ᱟᱹᱠᱤᱱ ᱨᱤᱱ 14 ᱦᱚᱲ ᱦᱚᱯᱚᱱ ᱟᱨ ᱦᱚᱯᱚᱱ ᱮᱨᱟ, ᱱᱩᱠᱩ ᱥᱟᱱᱟᱢ ᱠᱚᱛᱮ ᱪᱟᱥᱵᱟᱥ ᱠᱚ ᱮᱛᱚᱦᱚᱵ ᱟᱠᱟᱫᱼᱟ, ᱡᱟᱨᱟ ᱠᱟᱨᱠᱟ ᱱᱚᱣᱟ ᱠᱚᱠᱚ ᱮᱛᱚᱦᱚᱵ ᱟᱠᱟᱫᱼᱟ᱾ ᱟᱫᱚ ᱚᱸᱰᱮ ᱜᱮ ᱱᱟᱦᱟᱜ ᱛᱤᱱ ᱡᱚᱦᱚᱜ ᱩᱱᱠᱩ ᱠᱟᱨᱠᱟ ᱠᱚ ᱮᱛᱚᱦᱚᱵ ᱟᱠᱟᱫᱼᱟ, ᱚᱱᱟ ᱚᱠᱛᱚ ᱨᱮ ᱢᱤᱫ ᱫᱤᱱ ᱦᱤᱞᱳᱜ ᱫᱚ ᱯᱤᱞᱪᱩ ᱦᱚᱯᱚᱱ ᱠᱚᱫᱚ ᱥᱤᱞᱤᱵ ᱠᱚ ᱧᱮᱞ ᱧᱟᱢ ᱠᱮᱫᱮᱭᱟ᱾ ᱩᱱᱤ ᱚᱠᱟᱛᱮ ᱵᱚᱞᱚᱱ ᱠᱟᱱᱟ? ᱟᱠᱚ ᱡᱟᱦᱟᱸ ᱨᱮᱠᱚ ᱪᱟᱥᱵᱟᱥ ᱟᱠᱟᱫᱼᱟ, ᱚᱸᱰᱮᱭ ᱵᱚᱞᱚᱱ ᱠᱟᱱᱟ᱾ ᱡᱟᱨᱟ ᱢᱮᱱᱮᱛ ᱫᱚ ᱱᱟᱦᱟᱜ ᱡᱟᱦᱟᱸ ᱨᱮ ᱟᱠᱚ ᱠᱚ ᱪᱟᱥᱵᱟᱥᱮᱜᱼᱟ, ᱚᱱᱟ ᱴᱚᱴᱷᱟ, ᱚᱸᱰᱮᱭ ᱵᱚᱞᱚᱱ ᱠᱟᱱᱟ᱾ ᱢᱤᱫᱴᱟᱝ ᱥᱤᱞᱤᱵ, ᱢᱤᱫᱴᱟᱝ ᱵᱤᱨ ᱡᱟᱱᱣᱟ ᱢᱮᱱᱛᱮ ᱯᱤᱞᱪᱩ ᱦᱚᱯᱚᱱ ᱠᱚ ᱧᱮᱞ ᱠᱮᱫᱮᱭᱟ᱾ ᱟᱢ ᱧᱩᱛᱩᱢ ᱟᱛᱮ ᱩᱱᱠᱩ ᱥᱟᱨ ᱠᱚ ᱟᱲᱟᱜ ᱠᱮᱫ, ᱥᱤᱞᱤᱵ ᱮ ᱜᱩᱨᱮᱱ ᱚᱸᱰᱮ ᱢᱟᱭᱟᱢ ᱜᱤᱰᱤᱧᱮᱱ᱾ ᱱᱚᱣᱟ ᱠᱷᱚᱫ ᱨᱮᱱᱟᱜ ᱢᱮᱱᱮᱛ ᱫᱚ ᱦᱩᱭᱩᱜ ᱠᱟᱱᱟ, ᱟᱢ ᱧᱩᱛᱩᱢ ᱟᱛᱮ, ᱢᱮᱱᱮᱛ ᱫᱚ ᱫᱷᱚᱨᱢᱚ ᱧᱩᱛᱩᱢ ᱟᱛᱮ, ᱩᱱᱠᱩ ᱦᱚᱯᱚᱱ ᱠᱚ, ᱯᱤᱞᱪᱩ ᱦᱚᱯᱚᱱ ᱠᱚ ᱥᱟᱨ ᱠᱚ ᱟᱲᱟᱜ ᱠᱮᱜᱼᱟ, ᱢᱮᱱᱮᱛ ᱫᱚ ᱟᱜ ᱛᱮ ᱥᱟᱨ ᱠᱚ ᱛᱮᱨᱟᱝ ᱠᱮᱜᱼᱟ᱾ ᱥᱤᱞᱤᱵ ᱮ ᱜᱩᱨᱮᱱ ᱚᱸᱰᱮ, ᱩᱱᱠᱩ ᱟᱜ ᱛᱮ ᱥᱟᱨ ᱠᱚ ᱛᱮᱨᱟᱝ ᱠᱮᱫ ᱠᱷᱟᱱ ᱜᱮ ᱩᱱᱤ ᱡᱟᱦᱟᱸᱭ ᱥᱤᱞᱤᱵ, ᱡᱟᱦᱟᱸᱭ ᱵᱤᱨ ᱡᱟᱱᱣᱟ ᱟᱠᱚᱣᱟᱜ ᱡᱟᱨᱟ ᱛᱮ ᱵᱚᱞᱚᱱ ᱠᱟᱱ ᱛᱟᱦᱮᱸᱫ, ᱩᱱᱤ ᱫᱚ ᱚᱸᱰᱮᱭ ᱜᱩᱨ ᱮᱱᱟ, ᱢᱮᱱᱮᱛ ᱫᱚ ᱚᱸᱰᱮᱭ ᱜᱚᱡ ᱮᱱᱟᱭ᱾ ᱟᱨ ᱡᱟᱦᱟᱸ ᱟᱠᱚ ᱥᱟᱨ ᱛᱮᱠᱚ ᱛᱮᱨᱟᱝ ᱞᱮᱫᱮ ᱛᱟᱦᱮᱸᱫ, ᱚᱱᱟ ᱥᱟᱨ ᱟᱡᱟᱜ ᱦᱚᱲᱢᱚ ᱨᱮ ᱵᱟᱡᱟᱣ ᱟᱠᱟᱱ ᱠᱷᱟᱹᱛᱤᱨ ᱛᱮ ᱢᱟᱭᱟᱢ ᱜᱮ ᱰᱤᱧ ᱮᱱᱟ, ᱢᱮᱱᱮᱛ ᱫᱚ ᱢᱟᱭᱟᱢ ᱜᱮ ᱰᱤᱧ ᱰᱟᱹᱵᱩᱨ ᱞᱤᱸᱜᱤᱭᱮᱱᱟ᱾ ᱤᱱᱟᱹ ᱛᱟᱭᱚᱢ ᱯᱮᱭᱟᱱᱟᱜ ᱠᱷᱚᱫ ᱨᱮ ᱚᱞ ᱟᱠᱟᱱᱟ, ᱩᱱᱠᱩ ᱠᱚ ᱫᱟᱭᱟ ᱦᱟᱣᱱᱟᱭᱮᱱ ᱟᱨ ᱠᱚ ᱵᱚᱛᱚᱨᱮᱱ, ᱵᱟᱵᱟ ᱯᱤᱞᱪᱩ ᱦᱟᱲᱟᱢ ᱠᱚ ᱦᱚᱦᱚ ᱜᱚᱫ ᱟᱫᱮ᱾ ᱮᱱᱠᱷᱟᱱ ᱛᱤᱱ ᱡᱚᱦᱚᱜ ᱱᱩᱭ ᱥᱤᱞᱤᱯ ᱟᱠᱚᱣᱟᱜ ᱥᱟᱨ ᱛᱮ ᱵᱟᱡᱟᱣ ᱮᱱᱟ ᱟᱨ ᱢᱟᱭᱟᱢ ᱜᱮᱛᱟᱭ ᱰᱤᱝ ᱰᱟᱹᱵᱩᱨ ᱞᱤᱸᱜᱤᱭᱮᱱᱟ, ᱮᱱᱠᱷᱟᱱ ᱩᱱᱠᱩ ᱦᱚᱯᱚᱱ ᱠᱚᱫᱚ ᱟᱹᱰᱤ ᱡᱳᱨ ᱠᱚ ᱫᱟᱭᱟᱭᱮᱱᱟ, ᱵᱷᱟᱵᱽᱱᱟᱭᱮᱱᱟ ᱠᱚ ᱟᱨ ᱠᱚ ᱵᱚᱛᱚᱨᱮᱱᱟ᱾ ᱚᱱᱟᱛᱮ ᱩᱱᱠᱩ ᱫᱚ ᱟᱠᱚᱭᱤᱡ ᱵᱟᱵᱟ ᱯᱤᱞᱪᱩ ᱦᱟᱲᱟᱢ ᱠᱚ ᱦᱚᱦᱚ ᱜᱚᱫ ᱟᱫᱮᱭᱟ᱾ ᱯᱤᱞᱪᱩ ᱦᱟᱲᱟᱢ ᱦᱚᱸ ᱞᱚᱜᱚᱱ ᱛᱮ ᱚᱸᱰᱮᱭ ᱥᱮᱴᱮᱨᱮᱱ᱾ ᱥᱤᱞᱤᱯ ᱮ ᱜᱩᱨᱮᱱ ᱠᱷᱟᱹᱛᱤᱨ ᱟᱢᱮ ᱨᱟᱜ ᱟᱫ ᱢᱮ᱾ ᱟᱫᱚ ᱡᱟᱦᱟᱸ ᱞᱮᱠᱟ ᱦᱚᱯᱚᱱ ᱠᱚ ᱯᱤᱞᱪᱩ ᱦᱟᱲᱟᱢ ᱠᱚ ᱦᱚᱦᱚ ᱟᱫᱮᱭᱟ, ᱮᱱᱠᱷᱟᱱ ᱜᱮ ᱚᱱᱠᱟ ᱜᱮ ᱯᱤᱞᱪᱩ ᱦᱟᱲᱟᱢ ᱫᱚ ᱟᱹᱰᱤ ᱩᱥᱟᱹᱨᱟ ᱜᱮ, ᱟᱹᱰᱤ ᱞᱚᱜᱚᱱ ᱜᱮ ᱚᱸᱰᱮᱭ ᱥᱮᱴᱮᱨ ᱜᱚᱫ ᱮᱱᱟ, ᱩᱱᱠᱩ ᱦᱚᱯᱚᱱ ᱴᱷᱮᱱᱮ ᱥᱮᱴᱮᱨ ᱜᱚᱫ ᱮᱱᱟ᱾ ᱚᱸᱰᱮ ᱥᱮᱴᱮᱨ ᱠᱟᱛᱮ ᱧᱮᱞᱮᱭᱟ ᱥᱟᱹᱨᱤᱜᱮ ᱢᱤᱫᱴᱟᱝ ᱥᱤᱞᱤᱯ ᱮ ᱜᱚᱡ ᱟᱠᱟᱱᱟ᱾ ᱚᱱᱟ ᱠᱷᱟᱹᱛᱤᱨ ᱛᱮ ᱯᱤᱞᱪᱩ ᱦᱟᱲᱟᱢ ᱫᱚ ᱫᱷᱚᱨᱢᱚ ᱟᱹᱰᱤ ᱡᱳᱨᱮ ᱨᱟᱜ ᱟᱫᱮᱭᱟ᱾ ᱵᱩᱜᱤ ᱟᱠᱟᱱ ᱜᱮᱭᱟ ᱢᱮᱱᱛᱮ ᱢᱮᱱ ᱮᱦᱚᱵ ᱠᱟᱛᱮ ᱚᱠᱟ ᱠᱷᱚᱱᱟᱜ ᱪᱚ ᱟᱢ ᱦᱚᱸ ᱟᱲᱟᱝ ᱮᱢ ᱮᱢ ᱠᱮᱫ᱾ ᱮᱱᱠᱷᱟᱱ ᱛᱤᱱ ᱡᱚᱦᱚᱜ ᱯᱤᱞᱪᱩ ᱦᱟᱲᱟᱢ ᱫᱷᱚᱨᱢᱚ ᱴᱷᱮᱱᱮ ᱨᱟᱜ ᱟᱠᱟᱜᱼᱟ, ᱯᱤᱞᱪᱩ ᱦᱟᱲᱟᱢᱟᱜ ᱨᱟᱜ ᱟᱸᱡᱚᱢ ᱛᱮ ᱫᱷᱚᱨᱢᱚ ᱦᱚᱸ ᱵᱩᱜᱤ ᱟᱠᱟᱱ ᱜᱮᱭᱟ ᱢᱮᱱᱛᱮ ᱢᱮᱱ ᱠᱟᱛᱮ ᱚᱠᱟ ᱠᱷᱚᱱ ᱪᱚ ᱟᱡᱟᱜ ᱟᱲᱟᱝ ᱦᱚᱸ ᱟᱸᱡᱚᱢ ᱦᱮᱡ ᱮᱱᱟ᱾ ᱢᱮᱱᱮᱛ ᱫᱚ ᱱᱟᱦᱟᱜ ᱡᱟᱦᱟᱸᱭ ᱥᱤᱞᱤᱯ ᱠᱚ ᱜᱚᱡ ᱟᱠᱟᱫᱮᱭᱟ, ᱩᱱᱤ ᱜᱚᱡ ᱠᱟᱛᱮ, ᱩᱱᱤ ᱯᱮ ᱜᱚᱡ ᱟᱠᱟᱫᱮ ᱫᱚ, ᱚᱱᱟ ᱫᱚ ᱵᱩᱜᱤ ᱟᱠᱟᱱ ᱜᱮᱭᱟ ᱢᱮᱱᱛᱮ ᱫᱷᱚᱨᱢᱚᱭ ᱟᱲᱟᱝ ᱟᱫ ᱠᱚᱣᱟ᱾ ᱤᱧ ᱧᱩᱛᱩᱢ ᱟᱛᱮ ᱟᱯᱮ ᱥᱟᱨ ᱯᱮ ᱟᱲᱟᱜ ᱞᱮᱫ, ᱚᱱᱟ ᱛᱤᱧ ᱥᱟᱹᱜᱩᱱᱟᱫ ᱯᱮ ᱥᱤᱞᱤᱯ ᱮ ᱜᱩᱨᱮᱱ᱾ ᱮᱱᱠᱷᱟᱱ ᱫᱷᱚᱨᱢᱚ ᱪᱮᱫ ᱮ ᱢᱮᱱᱮᱜᱼᱟ? ᱟᱯᱮ ᱛᱤᱱ ᱡᱚᱦᱚᱜ ᱤᱧ ᱧᱩᱛᱩᱢ ᱠᱟᱛᱮ ᱥᱟᱨ ᱯᱮ ᱟᱲᱟᱜ ᱠᱮᱜᱼᱟ, ᱚᱱᱟ ᱛᱮᱜᱮ ᱤᱧ ᱜᱤᱧ ᱥᱟᱹᱜᱩᱱᱟᱫ ᱯᱮᱭᱟ, ᱟᱨ ᱚᱱᱟ ᱠᱷᱟᱹᱛᱤᱨ ᱜᱮ ᱱᱩᱭ ᱥᱤᱞᱤᱯ ᱫᱚᱭ ᱜᱚᱡ ᱮᱱᱟ᱾ ᱪᱮᱫ ᱦᱚᱸ ᱟᱞᱚ ᱯᱮ ᱵᱚᱨᱟ, ᱤᱧ ᱜᱤᱧ ᱮᱢ ᱠᱮᱫᱮ, ᱡᱟᱦᱮᱨ ᱨᱮ ᱢᱟᱝ ᱢᱟᱲᱟᱝ ᱟᱹᱧ ᱯᱮ, ᱟᱫᱚ ᱡᱚᱢᱮ ᱯᱮ᱾ ᱮᱱᱠᱷᱟᱱ ᱫᱷᱚᱨᱢᱚ ᱪᱮᱫ ᱮ ᱢᱮᱱᱮᱜᱼᱟ? ᱪᱮᱫ ᱦᱚᱸ ᱢᱚᱴᱷᱮ ᱟᱞᱚ ᱯᱮ ᱵᱚᱛᱚᱨᱚᱜᱼᱟ, ᱱᱩᱭ ᱫᱚ ᱤᱧ ᱜᱮ ᱟᱯᱮᱧ ᱮᱢ ᱟᱠᱟᱣᱟᱫ ᱯᱮᱭᱟ᱾ ᱡᱟᱦᱮᱨ ᱨᱮ ᱢᱟᱲᱟᱝ ᱤᱧ ᱧᱩᱛᱩᱢ ᱛᱮ ᱵᱚᱸᱜᱟᱧ ᱯᱮ, ᱤᱱᱟᱹ ᱛᱟᱭᱚᱢ ᱟᱫᱚ ᱡᱚᱢᱮ ᱯᱮ᱾ ᱚᱱᱟ ᱟᱸᱡᱚᱢ ᱠᱟᱛᱮ ᱩᱱᱠᱩ ᱟᱢ ᱠᱚ ᱜᱚᱰᱟᱫ ᱢᱮ, ᱥᱤᱞᱤᱯ ᱤᱫᱤ ᱠᱟᱛᱮ ᱟᱫᱚ ᱡᱟᱦᱮᱨ ᱠᱚ ᱦᱮᱡ ᱮᱱ᱾ ᱟᱫᱚ ᱛᱤᱱ ᱡᱚᱦᱚᱜ ᱫᱷᱚᱨᱢᱚᱭ ᱢᱮᱱᱮᱜᱼᱟ, ᱟᱞᱚᱯᱮ ᱵᱚᱛᱚᱨᱚᱜᱼᱟ, ᱱᱩᱭ ᱫᱚ ᱤᱧ ᱜᱤᱧ ᱮᱢ ᱟᱠᱟᱣᱟᱫ ᱯᱮᱭᱟ, ᱟᱨ ᱡᱟᱦᱮᱨ ᱨᱮ ᱤᱧ ᱢᱟᱲᱟᱝ ᱵᱚᱸᱜᱟᱧ ᱯᱮ, ᱤᱱᱟᱹ ᱛᱟᱭᱚᱢ ᱡᱚᱢᱮ ᱯᱮ᱾ ᱱᱚᱣᱟ ᱠᱟᱛᱷᱟ ᱟᱸᱡᱚᱢ ᱠᱟᱛᱮ ᱯᱤᱞᱪᱩ ᱦᱚᱯᱚᱱ ᱠᱚᱫᱚ ᱫᱷᱚᱨᱢᱚ ᱠᱚ ᱜᱚᱰ ᱟᱫᱮ ᱛᱮ ᱥᱤᱞᱤᱯ ᱤᱫᱤ ᱠᱟᱛᱮ ᱡᱟᱦᱮᱨ ᱠᱚ ᱥᱮᱱ ᱮᱱᱟ᱾ ᱠᱩᱲᱤ ᱠᱚᱦᱚᱸ ᱟᱢᱵᱟᱨ ᱵᱷᱟᱢᱵᱟᱨ ᱚᱸᱰᱮ ᱠᱚ ᱦᱮᱡ ᱮᱱ, ᱥᱤᱞᱤᱯ ᱧᱮᱞ ᱠᱟᱛᱮ ᱠᱚᱲᱟ ᱠᱚ ᱥᱟᱨᱦᱟᱣ ᱠᱮᱫ ᱠᱚ᱾ ᱟᱫᱚ ᱠᱩᱲᱤ ᱠᱚᱦᱚᱸ ᱢᱤᱫ ᱯᱟᱦᱴᱟ ᱨᱮ ᱡᱟᱨᱟ ᱠᱚ ᱦᱮᱲᱦᱮᱫᱮᱫ ᱛᱟᱦᱮᱱᱚᱜ᱾ ᱮᱱᱠᱷᱟᱱ ᱠᱩᱲᱤ ᱠᱚᱦᱚᱸ ᱛᱤᱱ ᱡᱚᱦᱚᱜ ᱱᱚᱣᱟ ᱠᱟᱛᱷᱟ ᱠᱚ ᱟᱸᱡᱚᱢ ᱠᱮᱜᱼᱟ, ᱩᱱᱠᱩ ᱦᱚᱸ ᱟᱢᱵᱟᱨ ᱵᱷᱟᱢᱵᱟᱨ, ᱢᱮᱱᱮᱛ ᱫᱚ ᱱᱟᱜ ᱦᱚᱨᱚᱵᱚᱨᱚ ᱚᱸᱰᱮ ᱠᱚ ᱥᱮᱴᱮᱨᱮᱱᱟ, ᱚᱠᱟᱨᱮ ᱡᱟᱦᱮᱨ ᱨᱮᱠᱚ ᱦᱮᱡ ᱮᱱᱟ᱾ ᱟᱨ ᱥᱤᱞᱤᱵ ᱧᱮᱞ ᱠᱟᱛᱮ ᱩᱱᱠᱩ ᱠᱩᱲᱤ ᱠᱚᱫᱚ ᱠᱚᱲᱟ ᱠᱚ ᱟᱹᱰᱤ ᱡᱳᱨ ᱠᱚ ᱥᱟᱨᱦᱟᱣ ᱠᱮᱫ ᱠᱚᱣᱟ᱾ ᱠᱚᱲᱟ ᱠᱚᱦᱚᱸ ᱥᱤᱞᱤᱵ ᱫᱚᱠᱚ ᱫᱚᱦᱚ ᱡᱩᱛ ᱠᱮᱫᱮ, ᱯᱤᱞᱪᱩ ᱦᱟᱲᱟᱢᱮ ᱢᱟᱝᱟᱫ ᱢᱮ ᱩᱱᱤᱭᱟᱜ ᱢᱟᱭᱟᱢ᱾ ᱟᱫᱚ ᱠᱚᱲᱟ ᱠᱚᱦᱚᱸ ᱥᱤᱞᱤᱵ ᱛᱩᱞ ᱟᱹᱜᱩ ᱠᱟᱛᱮ ᱡᱟᱦᱮᱨ ᱨᱮᱠᱚ ᱫᱚᱦᱚ ᱡᱩᱛ ᱟᱠᱟᱫᱮ ᱛᱟᱦᱮᱸᱫ᱾ ᱟᱫᱚ ᱯᱤᱞᱪᱩ ᱦᱟᱲᱟᱢ ᱦᱮᱡ ᱠᱟᱛᱮ ᱩᱱᱤ ᱫᱚ ᱫᱷᱚᱨᱢᱚ ᱧᱩᱛᱩᱢ ᱛᱮ ᱩᱱᱤᱭᱟᱜ ᱢᱟᱭᱟᱢ ᱡᱟᱦᱮᱨ ᱨᱮᱭ ᱵᱚᱸᱜᱟ ᱠᱮᱜᱼᱟ᱾ ᱛᱷᱩᱢᱟᱱ ᱯᱮ ᱢᱮᱱᱛᱮ ᱟᱢ ᱦᱚᱸ ᱟᱲᱟᱝ ᱮᱢ ᱮᱢ ᱠᱮᱫ, ᱠᱚᱲᱟ ᱠᱚ ᱠᱩᱲᱤ ᱠᱚ ᱡᱚᱛᱚ ᱟᱢ ᱠᱚ ᱜᱚᱰᱟᱫ ᱢᱮ᱾ ᱛᱤᱱ ᱡᱚᱦᱚᱜ ᱯᱤᱞᱪᱩ ᱦᱟᱲᱟᱢ ᱡᱟᱦᱮᱨ ᱨᱮ ᱥᱤᱞᱤᱯᱟᱜ ᱢᱟᱭᱟᱢ ᱫᱷᱚᱨᱢᱚᱭ ᱵᱚᱸᱜᱟ ᱟᱫᱮᱭᱟ, ᱟᱫᱚ ᱫᱷᱚᱨᱢᱚ ᱦᱚᱸ ᱛᱷᱩᱢᱟᱱ ᱯᱮ ᱢᱮᱱᱛᱮᱭ ᱢᱮᱛᱟᱫ ᱠᱚᱣᱟ᱾ ᱟᱨ ᱥᱟᱱᱟᱢ ᱠᱩᱲᱤ ᱠᱚ ᱠᱚᱲᱟ ᱠᱚ ᱡᱟᱦᱟᱸ ᱜᱮᱠᱚ ᱛᱟᱦᱮᱸ ᱠᱟᱱᱟ, ᱩᱱᱠᱩ ᱡᱚᱛᱚ ᱦᱚᱲ ᱫᱷᱚᱨᱢᱚ ᱠᱚ ᱜᱚᱰ ᱟᱫᱮᱭᱟ᱾ ᱯᱤᱞᱪᱩ ᱛᱤᱠᱤᱱᱟᱜ ᱠᱟᱛᱷᱟ ᱛᱮ ᱟᱫᱚ ᱩᱱᱠᱩ ᱫᱚ ᱥᱤᱞᱤᱵ ᱠᱚ ᱜᱮᱫ ᱠᱮᱫᱮ ᱟᱨ ᱠᱚ ᱨᱟᱯᱟᱜ ᱡᱚᱢ ᱠᱮᱫᱮ᱾ ᱟᱫᱚ ᱯᱤᱞᱪᱩ ᱛᱤᱠᱤᱱᱟᱜ ᱟᱸᱫᱮ ᱛᱮ, ᱯᱤᱞᱪᱩ ᱛᱤᱠᱤᱱᱟᱜ ᱫᱤᱥ ᱦᱩᱫᱤᱥ ᱞᱮᱠᱟᱛᱮ ᱩᱱᱠᱩ ᱦᱚᱯᱚᱱ ᱠᱚᱫᱚ ᱥᱤᱞᱤᱵ ᱠᱚ ᱜᱮᱫ ᱠᱮᱫᱮᱭᱟ ᱟᱨ ᱠᱚ ᱨᱟᱯᱟᱜ ᱡᱚᱢ ᱠᱮᱫᱮᱭᱟ, ᱢᱮᱱᱮᱛ ᱫᱚ ᱩᱱᱤᱭᱟᱜ ᱡᱤᱞ ᱠᱚ ᱨᱟᱯᱟᱜ ᱠᱟᱛᱮ ᱠᱚ ᱡᱚᱢ ᱠᱮᱜᱼᱟ᱾ ᱠᱩᱲᱤ ᱠᱚᱲᱟ ᱡᱚᱛᱚ ᱜᱮᱠᱚ ᱡᱚᱢ ᱥᱟᱦᱟᱲᱮᱱ᱾ ᱤᱱᱟᱹ ᱦᱤᱞᱚᱜ ᱠᱷᱚᱱ ᱩᱱᱠᱩ ᱠᱟᱨᱠᱟ ᱠᱚ ᱪᱮᱫ ᱠᱮᱫ᱾ ᱟᱫᱚ ᱠᱩᱲᱤ ᱠᱚᱲᱟ ᱯᱤᱞᱪᱩ ᱨᱤᱱ ᱦᱚᱯᱚᱱ, ᱦᱚᱯᱚᱱ ᱮᱨᱟ ᱱᱩᱠᱩ ᱡᱚᱛᱚ ᱠᱚᱜᱮ ᱡᱤᱞ ᱠᱚ ᱡᱚᱢ ᱠᱟᱛᱮ ᱡᱚᱢ ᱵᱤᱜ ᱫᱷᱟᱹᱨᱤᱡ ᱠᱚ ᱡᱚᱢ ᱠᱮᱜᱼᱟ᱾ ᱤᱱᱟᱹ ᱦᱤᱞᱚᱜ ᱠᱷᱚᱱ ᱩᱱᱠᱩ ᱦᱚᱯᱚᱱ ᱠᱚᱫᱚ ᱚᱠᱟ ᱞᱮᱠᱟ ᱠᱚ ᱠᱟᱨᱠᱟᱦᱟ ᱥᱮ ᱚᱠᱟ ᱞᱮᱠᱟ ᱠᱚ ᱥᱮᱸᱫᱽᱨᱟᱦᱟ, ᱱᱚᱣᱟ ᱠᱚ ᱪᱮᱫ ᱠᱮᱜᱼᱟ᱾ ᱫᱤᱱᱟᱹᱢ ᱜᱮ ᱩᱱᱠᱩ ᱫᱚ ᱟᱫᱚ ᱡᱤᱞ ᱠᱚ ᱜᱚᱡ ᱠᱮᱫ ᱠᱚ, ᱛᱤᱱᱤᱱ ᱫᱤᱱ ᱫᱚᱠᱚ ᱠᱷᱮᱢᱟᱣ ᱠᱮᱫ ᱡᱤᱞ ᱡᱚᱢ ᱟᱛᱮ ᱜᱮ᱾ ᱛᱟᱭᱚᱢ ᱫᱚ ᱩᱱᱠᱩ ᱦᱚᱯᱚᱱ ᱠᱚᱫᱚ ᱫᱤᱱ ᱦᱤᱞᱚᱜ ᱜᱮ ᱡᱤᱞ ᱠᱚ ᱜᱚᱡ ᱠᱮᱫ ᱠᱚᱣᱟ ᱟᱨ ᱛᱤᱱᱟᱹᱝ ᱫᱤᱱ ᱫᱚ ᱱᱚᱝᱠᱟ ᱛᱮ ᱡᱤᱞ ᱡᱚᱢ ᱛᱮᱜᱮ ᱫᱤᱱ ᱠᱚ ᱠᱷᱮᱢᱟᱣ ᱠᱮᱜᱼᱟ᱾ ᱱᱟᱯᱟᱭ ᱛᱮᱜᱮ ᱫᱤᱱ ᱫᱚ ᱟᱫᱚ ᱯᱟᱨᱚᱢ ᱤᱫᱤᱭᱮᱱ, ᱡᱟᱨᱟ ᱨᱮᱦᱚᱸ ᱤᱲᱤ ᱮᱨᱵᱟ ᱜᱮᱞᱮ ᱵᱤᱞᱤᱭᱮᱱ᱾ ᱱᱚᱝᱠᱟᱛᱮ ᱫᱤᱱ ᱫᱚ ᱟᱹᱰᱤ ᱱᱟᱯᱟᱭ ᱛᱮᱜᱮ ᱯᱟᱨᱚᱢ ᱤᱫᱤᱭᱮᱱᱟ᱾ ᱟᱨ ᱡᱟᱦᱟᱸ ᱨᱮ ᱟᱠᱚ ᱠᱚ ᱪᱟᱥᱵᱟᱥ ᱞᱮᱫ ᱛᱟᱦᱮᱱ, ᱚᱱᱟ ᱡᱟᱨᱟ ᱨᱮᱦᱚᱸ ᱤᱲᱤ, ᱮᱨᱵᱟ, ᱱᱚᱣᱟ ᱠᱚ ᱡᱟᱦᱟᱸ ᱜᱮ ᱟᱠᱚ ᱠᱚ ᱪᱟᱥ ᱞᱮᱜᱼᱟ, ᱚᱱᱟ ᱠᱚ ᱜᱮᱞᱮ ᱵᱤᱞᱤᱭᱮᱱᱟ᱾ ᱮᱛᱚᱦᱚᱵ ᱨᱮᱫᱚ ᱟᱫᱚ ᱯᱤᱞᱪᱩ ᱛᱤᱠᱤᱱ ᱜᱮ ᱜᱮᱞᱮ ᱵᱤᱞᱤ ᱦᱚᱫ ᱠᱟᱛᱮ ᱟᱢᱠᱤᱱ ᱢᱟᱸᱜᱟᱫ ᱢᱮ᱾ ᱟᱫᱚ ᱛᱤᱱ ᱡᱚᱦᱚᱜ ᱟᱠᱚᱣᱟᱜ ᱡᱟᱨᱟ ᱨᱮ ᱡᱚ ᱠᱚ ᱜᱮᱞᱮ ᱵᱤᱞᱤᱭᱟᱠᱟᱱ ᱛᱟᱦᱮᱱᱚᱜ, ᱤᱲᱤ ᱮᱨᱵᱟ ᱠᱚ, ᱮᱱᱠᱷᱟᱱ ᱫᱚ ᱮᱛᱚᱦᱚᱵ ᱨᱮᱫᱚ ᱯᱤᱞᱪᱩ ᱛᱤᱠᱤᱱ ᱜᱮ ᱚᱱᱟ ᱜᱮᱞᱮ ᱵᱤᱞᱤ ᱠᱚ ᱦᱚᱫ ᱟᱹᱜᱩ ᱠᱟᱛᱮ ᱫᱷᱚᱨᱢᱚ ᱠᱤᱱ ᱢᱟᱝ ᱟᱫᱮᱭᱟ, ᱢᱮᱱᱮᱛ ᱫᱚ ᱫᱷᱚᱨᱢᱚ ᱠᱤᱱ ᱵᱚᱸᱜᱟ ᱟᱫᱮᱭᱟ᱾ ᱤᱱᱟᱹ ᱠᱟᱛᱮ ᱫᱚ ᱠᱩᱲᱤ ᱠᱚ ᱡᱟᱨᱟ ᱡᱟᱠ ᱨᱮᱭᱟᱜ ᱜᱮᱞᱮ ᱵᱤᱞᱤ ᱨᱟᱹᱥᱠᱟᱹ ᱜᱮᱠᱚ ᱦᱚᱫ ᱥᱟᱢᱴᱟᱣ ᱠᱮᱫ᱾ ᱤᱱᱟᱹ ᱛᱟᱭᱚᱢ ᱫᱚ ᱛᱤᱱ ᱡᱚᱦᱚᱜ ᱫᱷᱚᱨᱢᱚ ᱠᱚ ᱵᱚᱸᱜᱟ ᱟᱫᱮᱭᱟ, ᱤᱱᱟᱹ ᱛᱟᱭᱚᱢ ᱫᱚ ᱠᱩᱲᱤ ᱠᱚ ᱟᱫᱚ ᱪᱟᱞᱟᱣ ᱠᱟᱛᱮ ᱚᱱᱟ ᱡᱟᱦᱟᱸ ᱜᱮ ᱡᱟᱨᱟ ᱨᱮ ᱛᱟᱦᱮᱸ ᱠᱟᱱᱟ, ᱚᱱᱟ ᱡᱚᱛᱚ ᱜᱮᱞᱮ ᱵᱤᱞᱤ ᱠᱚ ᱟᱹᱰᱤ ᱨᱟᱹᱥᱠᱟᱹ ᱛᱮᱠᱚ ᱦᱚᱫ ᱥᱟᱢᱴᱟᱣ ᱟᱹᱜᱩ ᱠᱮᱜᱼᱟ᱾ ᱯᱤᱞᱪᱩ ᱵᱩᱰᱷᱤᱭᱟᱜ ᱟᱪᱮᱫ ᱛᱮ ᱟᱫᱚ ᱩᱱᱠᱩ ᱫᱚ ᱚᱱᱟ ᱠᱚ ᱨᱤᱫ ᱦᱚᱞᱚᱝ ᱠᱮᱫ, ᱟᱫᱚ ᱠᱚ ᱞᱟᱫ ᱠᱮᱫ᱾ ᱟᱫᱚ ᱛᱤᱱ ᱡᱚᱦᱚᱜ ᱚᱱᱟ ᱜᱮᱞᱮ ᱠᱚ ᱨᱟᱹᱥᱠᱟᱹ ᱜᱮᱠᱚ ᱦᱚᱫ ᱟᱹᱜᱩ ᱠᱮᱜᱼᱟ, ᱦᱚᱫ ᱥᱟᱢᱴᱟᱣ ᱟᱹᱜᱩ ᱠᱮᱜᱼᱟ ᱠᱚ᱾ ᱟᱫᱚ ᱯᱤᱞᱪᱩ ᱵᱩᱰᱷᱤᱭᱟᱜ ᱟᱪᱮᱫ ᱛᱮᱜᱮ, ᱯᱤᱞᱪᱩ ᱵᱩᱰᱷᱤ ᱚᱱᱠᱟ ᱜᱮ ᱪᱮᱫ ᱟᱫ ᱠᱚᱣᱟ ᱡᱮ ᱩᱱᱠᱩ ᱚᱱᱟ ᱜᱮᱞᱮ ᱵᱤᱞᱤ ᱠᱚ ᱟᱹᱜᱩ ᱠᱟᱛᱮ ᱠᱚ ᱨᱤᱫ ᱠᱮᱜᱼᱟ, ᱨᱤᱫ ᱠᱟᱛᱮ ᱦᱚᱞᱚᱝ ᱠᱚ ᱵᱮᱱᱟᱣ ᱠᱮᱜᱼᱟ᱾ ᱛᱟᱭᱚᱢ ᱫᱚ ᱚᱱᱟ ᱫᱚᱠᱚ ᱞᱟᱫ ᱤᱥᱤᱱ ᱠᱮᱜᱼᱟ᱾ ᱯᱤᱞᱪᱩ ᱦᱟᱲᱟᱢ ᱫᱚ ᱟᱨᱦᱚᱸ ᱞᱟᱫ ᱮ ᱢᱟᱸᱜᱟᱫ ᱢᱮ, ᱤᱱᱟᱹ ᱠᱟᱛᱮ ᱡᱚᱛᱚ ᱜᱮᱠᱚ ᱡᱚᱢ ᱦᱟᱹᱴᱤᱧ ᱠᱮᱫ᱾ ᱟᱫᱚ ᱛᱤᱱ ᱡᱚᱦᱚᱜ ᱩᱱᱠᱩ ᱦᱚᱯᱚᱱ ᱮᱨᱟ ᱠᱚ, ᱠᱩᱲᱤ ᱠᱚ, ᱚᱱᱟ ᱦᱚᱞᱚᱝ ᱠᱚ ᱞᱟᱫ ᱤᱥᱤᱱ ᱠᱮᱜᱼᱟ, ᱯᱤᱞᱪᱩ ᱦᱟᱲᱟᱢ ᱫᱚ ᱟᱨᱦᱚᱸ ᱚᱱᱟ ᱞᱟᱫ ᱫᱚ ᱫᱷᱚᱨᱢᱚᱭ ᱵᱚᱸᱜᱟ ᱟᱫᱮᱭᱟ᱾ ᱤᱱᱟᱹ ᱠᱟᱛᱮ ᱟᱠᱚ ᱡᱟᱦᱟᱸ ᱜᱮ ᱢᱮᱱᱟᱜ ᱟᱠᱟᱫ ᱠᱚᱣᱟ, ᱡᱚᱛᱚ ᱠᱚ ᱡᱚᱢ ᱦᱟᱹᱴᱤᱧ ᱠᱮᱜᱼᱟ᱾ ᱟᱯᱚᱱ ᱟᱨᱡᱟᱣ ᱛᱮᱭᱟᱜ ᱜᱮᱞᱮ ᱵᱤᱞᱤ ᱡᱚᱢ ᱠᱟᱛᱮ ᱯᱤᱞᱪᱩ ᱦᱚᱯᱚᱱ ᱠᱚ ᱨᱟᱹᱥᱠᱟᱹᱭᱮᱱ ᱟᱢ ᱠᱚ ᱜᱚᱰᱟᱫ ᱢᱮ᱾ ᱟᱯᱚᱱ ᱟᱨᱡᱟᱣ ᱛᱮᱭᱟᱜ ᱢᱮᱱᱮᱛ ᱫᱚ ᱱᱤᱡᱮᱛᱮ ᱡᱟᱦᱟᱸᱢ ᱟᱨᱡᱟᱣ ᱠᱟᱜᱼᱟ, ᱚᱱᱟ ᱜᱮᱞᱮ ᱠᱚ, ᱚᱱᱟ ᱵᱤᱞᱤ ᱠᱚ ᱡᱚᱢ ᱠᱟᱛᱮ ᱯᱤᱞᱪᱩ ᱦᱚᱯᱚᱱ ᱠᱚᱫᱚ ᱟᱹᱰᱤ ᱡᱳᱨ ᱠᱚ ᱨᱟᱹᱥᱠᱟᱹᱭᱮᱱᱟ ᱟᱨ ᱨᱟᱹᱥᱠᱟᱹ ᱥᱟᱶᱛᱮ ᱫᱷᱚᱨᱢᱚ ᱠᱚ ᱜᱚᱰ ᱟᱫᱮᱭᱟ᱾ ᱮᱱᱛᱮ ᱚᱠᱟᱢ ᱟᱥᱚᱜ ᱚᱱᱟ ᱧᱟᱢ ᱩᱛᱟᱹᱨᱚᱜ ᱠᱷᱟᱱ, ᱚᱠᱚᱭ ᱵᱟᱭ ᱨᱟᱹᱥᱠᱟᱹᱜ ᱟᱢ ᱦᱚᱸ, ᱚᱠᱚᱭ ᱵᱟᱭ ᱜᱚᱰᱟᱢ᱾ ᱱᱚᱰᱮ ᱪᱮᱫ ᱠᱚ ᱢᱮᱱᱮᱜᱼᱟ? ᱡᱮ ᱡᱟᱦᱟᱸ ᱟᱢᱮᱢ ᱟᱸᱥ ᱠᱟᱜᱼᱟ, ᱚᱠᱟᱢ ᱟᱸᱥ ᱠᱟᱜᱼᱟ, ᱚᱱᱟ ᱡᱩᱫᱤ ᱧᱟᱢ ᱩᱛᱟᱹᱨᱚᱜᱼᱟ, ᱮᱱᱠᱷᱟᱱ ᱚᱠᱚᱭ ᱫᱚ ᱵᱟᱭ ᱨᱟᱹᱥᱠᱟᱹᱜᱼᱟ ᱟᱨ ᱚᱠᱚᱭ ᱫᱚ ᱫᱷᱚᱨᱢᱚ ᱥᱮ ᱪᱟᱸᱫᱚ ᱵᱚᱸᱜᱟ ᱵᱟᱭ ᱜᱚᱰᱟᱭᱟ? ᱱᱚᱣᱟ ᱠᱚ ᱪᱮᱫ ᱮ ᱢᱮᱱᱮᱜᱼᱟ? ᱡᱟᱦᱟᱱᱟᱜ ᱮᱢ ᱟᱸᱥ ᱠᱚᱜᱼᱟ ᱥᱮ ᱡᱟᱦᱟᱱᱟᱜ ᱠᱟᱹᱢᱤᱢ ᱠᱩᱨᱩᱢᱩᱴᱩᱭᱟ, ᱚᱱᱟ ᱡᱩᱫᱤ ᱧᱟᱢ ᱩᱛᱟᱹᱨᱚᱜᱼᱟ, ᱮᱱᱠᱷᱟᱱ ᱚᱠᱚᱭ ᱫᱚ ᱟᱫᱚ ᱵᱟᱭ ᱨᱟᱹᱥᱠᱟᱹᱜᱼᱟ? ᱚᱱᱠᱟ ᱡᱟᱦᱟᱸ ᱜᱮ ᱟᱵᱚ ᱵᱚᱱ ᱟᱸᱥ ᱠᱚᱣᱟ, ᱡᱟᱦᱟᱸ ᱜᱮ ᱟᱵᱚ ᱵᱚᱱ ᱠᱟᱹᱢᱤ ᱠᱩᱨᱩᱢᱩᱴᱩᱭᱟ, ᱚᱱᱟ ᱡᱩᱫᱤ ᱟᱵᱚ ᱵᱚᱱ ᱧᱟᱢ ᱩᱛᱟᱹᱨᱟ, ᱮᱱᱠᱷᱟᱱ ᱫᱚ ᱡᱚᱛᱚ ᱦᱚᱲ ᱜᱮ ᱟᱹᱰᱤ ᱡᱳᱨ ᱵᱚ ᱨᱟᱹᱥᱠᱟᱹᱜᱼᱟ᱾ ᱟᱨ ᱚᱱᱟ ᱵᱮᱲᱟ ᱨᱮᱫᱚ ᱟᱵᱚ ᱵᱚᱸᱜᱟ ᱵᱩᱨᱩ ᱠᱚ ᱥᱮ ᱫᱷᱚᱨᱢᱚ ᱠᱚ ᱦᱚᱸ ᱜᱚᱰ ᱥᱟᱱᱟ ᱵᱚᱱᱟ᱾ ᱚᱱᱠᱟᱜᱮ ᱱᱚᱰᱮ ᱦᱚᱸ ᱯᱤᱞᱪᱩ ᱨᱤᱱ ᱦᱚᱯᱚᱱ ᱦᱚᱯᱚᱱ ᱮᱨᱟ ᱠᱚᱦᱚᱸ ᱟᱠᱚ ᱡᱟᱦᱟᱸ ᱠᱚ ᱟᱸᱥ ᱞᱮᱱᱟ, ᱟᱠᱚ ᱡᱟᱦᱟᱸ ᱠᱚ ᱠᱟᱹᱢᱤ ᱠᱩᱨᱩᱢᱩᱴᱩ ᱞᱮᱜᱼᱟ, ᱚᱱᱟ ᱠᱚ ᱧᱟᱢ ᱩᱛᱟᱹᱨ ᱟᱠᱟᱫ ᱠᱷᱟᱹᱛᱤᱨ ᱛᱮ ᱟᱹᱰᱤ ᱠᱚ ᱨᱟᱹᱥᱠᱟᱹᱭᱮᱱᱟ ᱟᱨ ᱫᱷᱚᱨᱢᱚ ᱠᱚ ᱜᱚᱰ ᱟᱫᱮᱭᱟ᱾ ᱟᱢᱜᱮ ᱢᱟᱱᱟᱣ ᱟᱛᱮ ᱟᱫᱚ ᱯᱤᱞᱪᱩ ᱦᱚᱯᱚᱱ ᱠᱚ ᱡᱟᱨᱟ ᱟᱛᱮ ᱠᱟᱨᱠᱟ ᱟᱛᱮ ᱫᱤᱱ ᱠᱚ ᱠᱷᱮᱢᱟᱣ ᱠᱮᱫ᱾ ᱟᱫᱚ ᱫᱷᱚᱨᱢᱚ ᱜᱮ ᱢᱟᱱᱟᱣ ᱟᱛᱮ ᱯᱤᱞᱪᱩ ᱦᱚᱯᱚᱱ ᱠᱚᱫᱚ ᱪᱟᱥᱵᱟᱥ ᱠᱮᱜᱼᱟ ᱠᱚ ᱟᱨ ᱥᱮᱸᱫᱽᱨᱟ ᱠᱟᱨᱠᱟ ᱠᱟᱛᱮ ᱱᱚᱝᱠᱟᱛᱮ ᱟᱠᱚᱣᱟᱜ ᱫᱤᱱ ᱠᱚ ᱠᱷᱮᱢᱟᱣ ᱠᱮᱜᱼᱟ ᱥᱮᱠᱚ ᱯᱟᱨᱚᱢ ᱤᱫᱤ ᱠᱮᱜᱼᱟ᱾ ᱟᱢ ᱦᱚᱸᱢ ᱛᱷᱩᱢᱟᱫ ᱠᱚ ᱟᱫᱚ ᱩᱱᱠᱩ ᱦᱚᱯᱚᱱ ᱠᱚ ᱡᱟᱨᱟ ᱡᱚᱝ ᱠᱟᱨᱠᱟ ᱡᱚᱝ ᱨᱮ ᱵᱷᱟᱹᱜᱤ ᱠᱚ ᱜᱟᱱ ᱠᱮᱫ᱾ ᱟᱫᱚ ᱯᱤᱞᱪᱩ ᱦᱚᱯᱚᱱ ᱦᱚᱯᱚᱱ ᱮᱨᱟ ᱠᱚᱦᱚᱸ ᱯᱤᱞᱪᱩ ᱛᱤᱠᱤᱱ ᱦᱚᱸ ᱫᱤᱱᱟᱹᱢ ᱦᱤᱞᱳᱜ ᱫᱷᱚᱨᱢᱚ ᱠᱚ ᱜᱚᱰᱟᱭᱟ ᱟᱨ ᱩᱱᱤᱭᱟᱜ ᱛᱷᱩᱢ ᱧᱟᱢ ᱠᱟᱛᱮ ᱜᱮ ᱟᱠᱚ ᱱᱚᱣᱟ ᱡᱟᱨᱟ ᱠᱟᱨᱠᱟ ᱠᱚᱠᱚ ᱠᱟᱹᱢᱤ ᱤᱫᱤ ᱠᱮᱜᱼᱟ᱾ ᱮᱱᱠᱷᱟᱱ ᱫᱚ ᱫᱷᱚᱨᱢᱚ ᱦᱚᱸ ᱩᱱᱠᱩ ᱦᱚᱯᱚᱱ ᱠᱚᱭ ᱛᱷᱩᱢᱟᱫ ᱠᱚᱣᱟ ᱟᱨ ᱟᱠᱚ ᱡᱟᱦᱟᱸ ᱠᱚ ᱡᱟᱨᱟᱭᱮᱫ ᱛᱟᱦᱮᱱ, ᱟᱠᱚᱣᱟᱜ ᱡᱟᱨᱟ ᱡᱚᱝ ᱠᱟᱨᱠᱟ ᱡᱚᱝ ᱠᱟᱹᱢᱤ ᱦᱚᱨᱟ ᱠᱚᱦᱚᱸ ᱟᱹᱰᱤ ᱱᱟᱯᱟᱭ ᱛᱮ ᱜᱟᱱ ᱤᱫᱤᱭᱮᱱ ᱛᱟᱠᱚᱣᱟ᱾ ᱡᱟᱨᱟ ᱨᱮᱦᱚᱸ ᱡᱚ ᱵᱤᱞᱤ ᱠᱚ ᱞᱟᱹᱞᱤ ᱜᱮ ᱦᱩᱭᱮᱱ, ᱠᱟᱨᱠᱟ ᱨᱮᱦᱚᱸ ᱡᱤᱞ ᱥᱤᱞᱤᱵ ᱠᱚ ᱞᱟᱹᱞᱤ ᱠᱚ ᱧᱟᱢᱮᱱ᱾ ᱮᱱᱠᱷᱟᱱ ᱫᱚ ᱫᱷᱚᱨᱢᱚᱣᱟᱜ ᱛᱷᱩᱢ ᱛᱮ ᱟᱠᱚ ᱛᱤᱱ ᱡᱚᱦᱚᱜ ᱠᱚ ᱪᱟᱥᱵᱟᱥ ᱠᱮᱜᱼᱟ, ᱮᱱᱠᱷᱟᱱ ᱫᱚ ᱡᱟᱨᱟ ᱨᱮᱦᱚᱸ ᱡᱚ ᱠᱚ ᱵᱤᱞᱤ ᱠᱚ ᱟᱹᱰᱤ ᱱᱟᱯᱟᱭ ᱜᱮ ᱦᱩᱭᱮᱱᱟ᱾ ᱟᱨ ᱠᱚᱲᱟ ᱦᱚᱯᱚᱱ ᱠᱚ ᱡᱟᱦᱟᱸ ᱠᱚ ᱥᱮᱸᱫᱽᱨᱟ ᱠᱟᱨᱠᱟᱭᱮᱫ ᱛᱟᱦᱮᱱ, ᱚᱱᱟ ᱥᱮᱸᱫᱽᱨᱟ ᱠᱟᱨᱠᱟ ᱞᱮᱠᱟ ᱛᱮᱦᱚᱸ ᱟᱠᱚ ᱡᱤᱞ ᱠᱚ ᱥᱤᱞᱤᱵ ᱠᱚ ᱟᱹᱰᱤ ᱵᱟᱹᱲᱛᱤ ᱜᱮᱠᱚ ᱧᱟᱢ ᱠᱮᱫ ᱠᱚᱣᱟ, ᱟᱹᱰᱤ ᱱᱟᱯᱟᱭ ᱜᱮᱠᱚ ᱧᱟᱢ ᱠᱮᱫ ᱠᱚᱣᱟ᱾ ᱯᱤᱞᱪᱩ ᱛᱤᱠᱤᱱ ᱡᱤᱣᱤ ᱨᱮᱦᱚᱸ ᱱᱤᱨᱟᱹᱭ ᱦᱮᱡᱟᱫ ᱠᱤᱱ, ᱦᱚᱯᱚᱱ ᱠᱚ ᱦᱟᱨᱟᱜᱼᱟ ᱫᱷᱚᱨᱟ ᱢᱮᱱᱛᱮ ᱠᱤᱱ ᱢᱮᱱ ᱠᱮᱫ᱾ ᱟᱫᱚ ᱛᱤᱱ ᱡᱚᱦᱚᱜ ᱯᱤᱞᱪᱩ ᱛᱤᱠᱤᱱ ᱦᱚᱸᱠᱤᱱ ᱧᱮᱞ ᱠᱮᱜᱼᱟ ᱡᱮ ᱟᱹᱠᱤᱱ ᱨᱮᱱ ᱦᱚᱯᱚᱱ ᱠᱚ, ᱟᱹᱠᱤᱱ ᱨᱮᱱ ᱦᱚᱯᱚᱱ ᱮᱨᱟ ᱠᱚ ᱟᱹᱥᱩᱞᱚᱜ ᱨᱮᱱᱟᱜ ᱢᱤᱫᱴᱟᱝ ᱰᱟᱦᱟᱨ ᱠᱚ ᱧᱟᱢ ᱠᱮᱜᱼᱟ, ᱪᱟᱥᱵᱟᱥ ᱠᱟᱛᱮ ᱟᱨ ᱥᱮᱸᱫᱽᱨᱟ ᱠᱟᱨᱠᱟ ᱠᱟᱛᱮ ᱟᱠᱚ ᱠᱚ ᱟᱹᱥᱩᱞ ᱫᱟᱲᱮᱭᱟᱜᱼᱟ᱾ ᱱᱚᱣᱟ ᱛᱤᱱ ᱡᱚᱦᱚᱜ ᱠᱤᱱ ᱧᱮᱞ ᱠᱮᱜᱼᱟ, ᱯᱤᱞᱪᱩ ᱛᱤᱠᱤᱱ ᱦᱚᱸ ᱟᱹᱠᱤᱱᱟᱜ ᱡᱤᱣᱤ ᱨᱮ ᱟᱹᱰᱤ ᱜᱮ ᱱᱤᱨᱟᱹᱭ ᱦᱮᱡᱟᱫ ᱠᱤᱱᱟ, ᱟᱹᱰᱤ ᱜᱮ ᱢᱤᱫᱴᱟᱝ ᱠᱩᱥᱤ ᱨᱟᱹᱥᱠᱟᱹ ᱦᱮᱡᱟᱫ ᱠᱤᱱᱟ᱾ ᱚᱱᱟ ᱠᱚ ᱧᱮᱞ ᱠᱟᱛᱮ ᱟᱹᱠᱤᱱ ᱠᱤᱱ ᱩᱭᱦᱟᱹᱨ ᱠᱮᱜᱼᱟ ᱡᱮ ᱵᱟᱝᱟ, ᱟᱞᱟᱝ ᱨᱮᱱ ᱦᱚᱯᱚᱱ ᱪᱟᱥᱵᱟᱥ ᱠᱟᱛᱮ ᱡᱚᱢ ᱟᱹᱥᱩᱞᱚᱜ ᱨᱮᱱᱟᱜ ᱦᱚᱨ ᱠᱚ ᱧᱟᱢ ᱟᱠᱟᱫᱼᱟ ᱟᱨ ᱱᱩᱠᱩ ᱠᱚ ᱦᱟᱨᱟᱜ ᱜᱮᱭᱟ ᱢᱮᱱᱛᱮ ᱠᱤᱱ ᱢᱮᱱ ᱠᱮᱜᱼᱟ᱾ ᱢᱟ ᱮᱱᱠᱷᱟᱱ ᱛᱮᱦᱮᱧ ᱱᱚᱣᱟ ᱦᱤᱛᱟᱹᱞ ᱯᱩᱛᱷᱤ ᱨᱮᱱᱟᱜ ᱢᱤᱫ ᱡᱚᱠᱷᱮᱡ, ᱡᱟᱦᱟᱸ ᱫᱚ ᱯᱤᱞᱪᱩ ᱦᱚᱯᱚᱱ ᱠᱚ ᱥᱤᱞᱤᱵ ᱠᱚ ᱜᱚᱡ ᱠᱮᱫᱮ ᱡᱚᱠᱷᱮᱡ, ᱱᱚᱣᱟ ᱛᱮᱦᱮᱧ ᱱᱚᱰᱮᱧ ᱞᱟᱹᱭ ᱟᱸᱡᱚᱢᱟᱫ ᱵᱚᱱᱟ᱾ ᱱᱚᱣᱟ ᱠᱷᱚᱛ ᱠᱚ ᱯᱟᱲᱦᱟᱣ ᱥᱟᱶᱛᱮ ᱚᱱᱟ ᱠᱚᱨᱮᱱᱟᱜ ᱢᱮᱱᱮᱛ ᱠᱚ ᱱᱟᱥᱮ ᱠᱷᱟᱴᱚ ᱢᱟᱪᱷᱟ ᱛᱤᱧ ᱞᱟᱹᱭ ᱟᱸᱡᱚᱢᱟᱫ ᱵᱚᱱᱟ᱾ ᱱᱚᱣᱟ ᱵᱷᱤᱰᱤᱭᱳ ᱠᱚ ᱧᱮᱞ ᱠᱟᱛᱮ ᱡᱟᱦᱟᱸᱭ ᱜᱚᱲᱚ ᱯᱮ ᱧᱟᱢᱮᱫ ᱠᱷᱟᱱ ᱫᱚ, ᱵᱷᱤᱰᱤᱭᱳ ᱧᱮᱞ ᱯᱩᱨᱟᱹᱣ ᱠᱟᱛᱮ ᱞᱟᱭᱤᱠ ᱟᱜ ᱯᱮ ᱟᱨ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱱᱟᱥᱮ ᱥᱮᱭᱟᱨ ᱠᱟᱜ ᱛᱟᱵᱚ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱩᱱᱠᱩ ᱠᱚᱫᱚ ᱛᱟᱭᱚᱢ ᱫᱟᱨᱟᱢ ᱟᱨᱦᱚᱸ ᱱᱚᱝᱠᱟᱱᱟᱜ ᱵᱷᱤᱰᱤᱭᱳ ᱠᱚ ᱧᱟᱢ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ, ᱟᱨᱦᱚᱸ ᱱᱤᱭᱟᱹ ᱛᱟᱭᱚᱢ ᱟᱨ ᱢᱤᱫᱴᱟᱝ ᱡᱚᱠᱷᱮᱡ ᱵᱚᱱ ᱧᱮᱞᱟ, ᱚᱱᱟ ᱫᱚ ᱦᱩᱭᱩᱜ ᱠᱟᱱᱟ ᱦᱤᱛᱟᱹᱞ ᱯᱩᱛᱷᱤ ᱠᱷᱚᱱ ᱯᱤᱞᱪᱩ ᱦᱚᱯᱚᱱ ᱠᱚ ᱦᱟᱨᱟ ᱡᱩᱦᱩᱜ ᱠᱟᱱ ᱡᱚᱠᱷᱮᱡ᱾ ᱱᱚᱣᱟ ᱟᱨ ᱢᱤᱫᱴᱟᱝ ᱵᱷᱤᱰᱤᱭᱳ ᱨᱮᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ, ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾